ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱟᱵᱮᱱ ᱠᱩᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱥᱨᱤᱯᱚᱛᱤ ᱴᱩᱰᱩ ᱜᱚᱢᱠᱮᱭᱟᱜ ᱚᱞ ᱦᱩᱰᱤᱧ ᱠᱟᱹᱦᱱᱤ ᱢᱟᱪᱮᱫ ᱜᱚᱢᱠᱮ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱦᱩᱰᱤᱧ ᱠᱟᱹᱦᱱᱤ ᱢᱟᱪᱮᱫ ᱜᱚᱢᱠᱮ᱾ ᱞᱚᱠᱠᱷᱤ ᱫᱷᱟᱣᱟ ᱫᱷᱟᱣᱤ ᱛᱟᱲᱟᱢ ᱟᱠᱟᱫᱟ ᱟᱨ ᱟᱹᱰᱤ ᱟᱭᱢᱟ ᱞᱮᱠᱟᱱ ᱩᱭᱦᱟᱹᱨ ᱵᱷᱟᱵᱽᱱᱟ ᱢᱚᱱᱮᱨᱮ ᱥᱮᱴᱮᱨᱟᱭ ᱠᱟᱱᱟ᱾ ᱛᱮᱦᱮᱧ ᱡᱤᱭᱚᱱ ᱨᱮᱭᱟᱜ ᱢᱟᱨᱟᱝ ᱵᱤᱰᱟᱹᱣ ᱨᱮᱭ ᱥᱟᱢᱟᱝᱚᱜ ᱠᱟᱱᱟ᱾ ᱦᱮᱸᱪᱚᱝ ᱚᱱᱟ ᱜᱷᱟᱨᱚᱸᱡᱽ ᱨᱮᱱ ᱦᱚᱲ ᱟᱡ ᱠᱚ ᱟᱯᱱᱟᱨᱮ ᱵᱟᱝ ᱫᱚ ᱵᱟᱝ᱾ ᱚᱠᱚᱭ ᱵᱟᱲᱟᱭ ᱚᱱᱟ ᱜᱷᱟᱨᱚᱸᱡᱽ ᱨᱮᱱ ᱦᱚᱲ ᱠᱚ ᱪᱮᱫ ᱞᱮᱠᱟᱱ᱾ ᱱᱚᱝᱠᱟ ᱜᱩᱱᱤ ᱵᱷᱟᱹᱵᱤᱛᱚᱜ ᱠᱟᱱ ᱛᱩᱞᱩᱡ ᱮ ᱛᱟᱲᱟᱢ ᱟᱠᱟᱫᱟ᱾ ᱛᱟᱭᱚᱢ ᱥᱮᱡ ᱠᱷᱚᱱ ᱢᱤᱫᱴᱟᱝ ᱢᱚᱴᱚᱨ ᱥᱟᱭᱠᱮᱞ ᱦᱤᱡᱩᱜ ᱠᱟᱱ ᱧᱮᱞᱛᱮ ᱞᱚᱠᱠᱷᱤ ᱢᱮᱱ ᱠᱮᱫᱟᱭ, "ᱫᱟᱫᱟ, ᱠᱟᱹᱴᱤᱡ ᱛᱤᱸᱜᱩ ᱞᱮᱱ ᱢᱮ, ᱦᱟᱨᱟᱰᱤ ᱛᱤᱧ ᱪᱟᱞᱟᱜᱼᱟ᱾ ᱠᱟᱹᱴᱤᱡ ᱮᱢ ᱤᱫᱤ ᱛᱚᱨᱟ ᱠᱟᱹᱧ ᱠᱷᱟᱱ ᱟᱹᱰᱤ ᱱᱟᱯᱟᱭ ᱠᱚᱜᱼᱟ᱾" ᱟᱸᱡᱚᱢ ᱛᱤᱱᱤᱡ ᱫᱚ ᱢᱚᱴᱚᱨ ᱥᱟᱭᱠᱮᱞ ᱛᱤᱸᱜᱩ ᱠᱮᱫ ᱛᱮ ᱛᱟᱭᱚᱢ ᱥᱮᱫ ᱮ ᱠᱚᱭᱚᱜ ᱨᱩᱣᱟᱹᱲ ᱠᱮᱫᱟ᱾ ᱞᱚᱠᱠᱷᱤ ᱫᱚ ᱢᱚᱴᱚᱨ ᱥᱟᱭᱠᱮᱞ ᱨᱮ ᱫᱮᱡᱚᱜ ᱛᱩᱞᱩᱡ ᱮ ᱢᱮᱱ ᱠᱮᱫᱟ, "ᱟᱥᱚᱞᱮ ᱱᱚᱛᱮ ᱛᱤᱥ ᱦᱚᱸ ᱵᱟᱹᱧ ᱦᱮᱡ ᱟᱠᱟᱱᱟ ᱛᱚ, ᱛᱮᱦᱮᱧ ᱜᱮ ᱯᱳᱭᱞᱳᱧ ᱦᱤᱡᱩᱜ ᱠᱟᱱᱟ᱾ ᱦᱚᱨ ᱰᱟᱦᱟᱨ ᱠᱚᱦᱚᱸ ᱵᱟᱹᱧ ᱩᱨᱩᱢᱟ᱾" ᱢᱚᱴᱚᱨ ᱥᱟᱭᱠᱮᱞ ᱪᱟᱞᱟᱣ ᱛᱩᱞᱩᱡ ᱥᱚᱧᱡᱚᱭ ᱫᱟ ᱠᱩᱠᱞᱤᱭ ᱫᱚᱦᱚ ᱠᱮᱫᱟ, "ᱛᱟᱦᱞᱮ ᱱᱚᱛᱮ ᱫᱚ ᱚᱠᱟᱛᱮᱢ ᱪᱟᱞᱟᱜᱼᱟ?" "ᱦᱟᱨᱟᱰᱤ ᱥᱠᱩᱞ ᱛᱤᱧ ᱪᱟᱞᱟᱜᱼᱟ," ᱦᱩᱰᱤᱧ ᱥᱟᱺᱦᱤᱡ ᱮ ᱢᱮᱱ ᱠᱮᱫᱟ ᱞᱚᱠᱠᱷᱤ᱾ "ᱚᱱᱟ ᱛᱚ ᱟᱹᱰᱤ ᱥᱟᱺᱜᱤᱧ, ᱛᱚᱵᱮ ᱤᱧ ᱦᱚᱸ ᱚᱱᱟ ᱦᱚᱨ ᱛᱮᱜᱮ ᱜᱳᱵᱤᱱᱫᱚᱯᱩᱨ ᱤᱧ ᱪᱟᱞᱟᱜᱼᱟ, ᱚᱸᱰᱮᱧ ᱯᱷᱮᱰ ᱦᱚᱴᱚ ᱠᱟᱢᱟ᱾ ᱟᱪᱪᱷᱟ, ᱟᱢ ᱫᱚ ᱚᱠᱟ ᱠᱷᱚᱱᱮᱢ ᱦᱤᱡᱩᱜ ᱠᱟᱱᱟ ᱟᱨ ᱚᱸᱰᱮ ᱫᱚ ᱪᱮᱫ ᱠᱟᱹᱢᱤ ᱛᱮᱢ ᱪᱟᱞᱟᱜᱼᱟ?" ᱠᱟᱛᱷᱟᱭ ᱛᱚᱸᱜᱮ ᱠᱮᱫᱟ ᱥᱚᱧᱡᱚᱭ ᱫᱟᱫᱟ᱾ ᱜᱟᱞᱢᱟᱨᱟᱣ ᱫᱚ ᱡᱟᱹᱥᱛᱤ ᱤᱫᱤᱭᱮᱱ ᱛᱟᱹᱠᱤᱱᱟ᱾ ᱥᱚᱧᱡᱚᱭ ᱫᱟ ᱫᱚ 13 ᱥᱮᱨᱢᱟ ᱦᱩᱭᱩᱜ ᱠᱟᱱᱟ CRPF ᱨᱮ ᱪᱟᱹᱠᱨᱤ ᱠᱟᱱᱟᱭ᱾ ᱢᱤᱫ ᱪᱟᱸᱫᱚ ᱨᱮᱭᱟᱜ ᱪᱷᱩᱴᱤ ᱨᱮ ᱚᱲᱟᱜ ᱮ ᱦᱮᱡ ᱟᱠᱟᱱᱟ᱾ ᱟᱨ ᱞᱩᱠᱠᱷᱤ ᱦᱚᱸ ᱚᱸᱰᱮ ᱪᱟᱞᱟᱜ ᱞᱟᱦᱟ ᱢᱩᱬᱩᱫ ᱢᱟᱪᱮᱫ ᱴᱷᱮᱱ ᱯᱷᱳᱱ ᱠᱟᱛᱮ ᱦᱚᱨ ᱰᱟᱦᱟᱨ ᱥᱟᱱᱟᱢᱟᱜ ᱮ ᱠᱩᱞᱤ ᱵᱩᱴᱟᱹ ᱟᱠᱟᱫᱮᱭᱟ᱾ ᱢᱮᱱᱠᱷᱟᱱ ᱦᱚᱨ ᱨᱮ ᱜᱟᱹᱰᱤ ᱪᱟᱠᱟ ᱚᱴᱮᱡ ᱮᱱ ᱠᱷᱟᱹᱛᱤᱨ ᱨᱟᱫᱷᱟᱯᱩᱨ ᱨᱮ ᱯᱷᱮᱰ ᱠᱟᱛᱮ ᱱᱚᱛᱮ ᱦᱤᱡᱩᱜ ᱜᱟᱹᱰᱤ ᱵᱟᱭ ᱧᱟᱢ ᱞᱮᱫ ᱛᱮ ᱛᱟᱲᱟᱢ ᱞᱮᱫᱟᱭ ᱟᱨ ᱢᱚᱞᱚᱝ ᱡᱳᱨ ᱛᱮ ᱱᱩᱭ ᱫᱟᱫᱟ ᱦᱚᱲᱮ ᱧᱟᱢ ᱟᱠᱟᱫᱮᱭᱟ᱾ ᱟᱨ ᱚᱱᱟᱛᱮ ᱫᱤᱥᱚᱢ ᱨᱮᱭᱟᱜ ᱮᱢᱟᱱ ᱛᱮᱭᱟᱜ ᱜᱟᱞᱢᱟᱨᱟᱣ ᱠᱤᱱ ᱥᱟᱹᱨᱫᱤ ᱠᱟᱫᱟ᱾ ᱟᱪᱠᱟ ᱜᱮ ᱞᱩᱠᱠᱷᱤᱭᱟᱜ ᱯᱚᱠᱮᱴ ᱨᱮ ᱵᱟᱱᱟᱢ ᱨᱮᱛᱟ ᱛᱟᱨᱠᱚᱭᱮᱱᱟ᱾ ᱥᱟᱶ ᱥᱟᱶᱛᱮ ᱞᱩᱠᱠᱷᱤ ᱢᱳᱵᱟᱭᱤᱞ ᱨᱮᱭᱟᱜ ᱦᱟᱹᱨᱭᱟᱹᱲ ᱵᱩᱛᱟᱹᱢ ᱮ ᱴᱤᱯᱟᱹᱣ ᱠᱮᱫ ᱠᱷᱟᱱ ᱜᱮ ᱦᱟᱱᱟ ᱥᱟᱦᱟ ᱠᱷᱚᱱ ᱛᱟᱺᱜᱤᱨᱮ ᱟᱹᱴᱩᱯᱟᱹᱴᱩ ᱟᱠᱟᱱ ᱟᱲᱟᱝ ᱟᱸᱡᱚᱢᱮᱱᱟ᱾ "ᱩᱠᱩᱨ ᱞᱩᱠᱠᱷᱤ ᱵᱟᱹᱵᱩ, ᱛᱤᱱ ᱥᱟᱺᱜᱤᱧ ᱨᱮ ᱢᱮᱱᱟᱢᱟ? ᱱᱚᱰᱮ ᱡᱷᱚᱛᱚ ᱥᱟᱹᱛ ᱠᱟᱛᱮ ᱞᱮ ᱫᱩᱲᱩᱵ ᱟᱠᱟᱱᱟ᱾" ᱞᱩᱠᱠᱷᱤ ᱦᱚᱸᱭ ᱢᱮᱱ ᱠᱮᱫᱟ, "ᱦᱳᱭ ᱜᱚᱢᱠᱮ, ᱥᱮᱴᱮᱨ ᱜᱚᱫ ᱟᱠᱟᱱᱟᱹᱧ᱾ ᱟᱨ 5 ᱴᱤᱲᱤᱡ ᱜᱟᱱ ᱵᱤᱞᱚᱢᱚᱜ ᱠᱟ᱾ ᱢᱤᱫᱴᱮᱱ ᱫᱟᱫᱟ ᱦᱚᱲᱟᱜ ᱢᱚᱴᱚᱨ ᱥᱟᱭᱠᱮᱞ ᱛᱤᱧ ᱪᱟᱞᱟᱜ ᱠᱟᱱᱟ᱾ ᱦᱳᱭ ᱛᱚᱵᱮ, ᱞᱚᱜᱚᱱ ᱦᱤᱡᱩᱜ ᱢᱮ᱾ ᱟᱢ ᱵᱟᱢ ᱦᱮᱡ ᱦᱚᱫᱚᱜ ᱠᱟᱱᱛᱮ ᱟᱠᱷᱲᱟ ᱠᱟᱹᱢᱤ ᱦᱚᱨᱟ ᱵᱟᱝᱞᱮ ᱮᱛᱚᱦᱚᱵ ᱫᱟᱲᱮᱭᱟᱜ ᱠᱟᱱᱟ᱾" ᱱᱚᱣᱟ ᱢᱮᱱ ᱠᱟᱛᱮ ᱢᱩᱬᱩᱫ ᱜᱚᱢᱠᱮ ᱫᱚ ᱯᱷᱳᱱ ᱮ ᱠᱟᱴᱟᱣ ᱠᱮᱫᱟ᱾ ᱞᱚᱠᱠᱷᱤᱠᱟᱱᱛᱚ ᱫᱚ ᱱᱮᱥ ᱜᱮ BA ᱯᱟᱥ ᱠᱟᱛᱮ SSC ᱨᱮᱭ ᱯᱟᱥ ᱠᱮᱫ ᱛᱮ ᱦᱟᱨᱟᱰᱤ ᱞᱟᱯᱩ ᱢᱩᱨᱢᱩ ᱵᱤᱨᱫᱟᱹᱜᱟᱲ ᱨᱮ ᱪᱟᱹᱠᱨᱤᱭ ᱧᱟᱢ ᱟᱠᱟᱫᱟ᱾ ᱛᱮᱦᱮᱧ ᱛᱟᱭ ᱡᱚᱭᱮᱱᱤᱝ ᱰᱮᱴ, ᱥᱟᱶᱛᱮ ᱛᱮᱦᱮᱧ ᱫᱚ 5th September ᱠᱟᱱᱛᱮ ᱵᱤᱨᱫᱟᱹᱜᱟᱲ ᱨᱮ ᱢᱟᱪᱮᱫ ᱢᱟᱦᱟ ᱢᱮᱱᱫᱚ ᱴᱤᱪᱟᱨᱥ ᱰᱮ, ᱚᱱᱟᱛᱮ ᱟᱹᱰᱤ ᱨᱚᱢᱡᱷᱚᱢ ᱯᱟᱞᱟᱣ ᱨᱮᱭᱟᱜ ᱠᱚ ᱵᱚᱱᱫᱮᱡ ᱟᱠᱟᱫᱟ᱾ ᱥᱚᱵᱟ ᱜᱚᱢᱠᱮ, ᱱᱮᱣᱛᱟ ᱯᱮᱲᱟ ᱥᱟᱱᱟᱢ ᱠᱚᱠᱚ ᱥᱮᱴᱮᱨ ᱟᱠᱟᱱᱟ᱾ ᱢᱮᱱᱠᱷᱟᱱ ᱢᱩᱬᱩᱫ ᱢᱟᱪᱮᱛᱟᱜ ᱠᱟᱛᱷᱟ ᱛᱮ ᱟᱠᱷᱲᱟ ᱠᱟᱹᱢᱤᱦᱚᱨᱟ ᱫᱚ ᱦᱟᱹᱯᱤᱫ ᱠᱟᱛᱮ ᱢᱮᱱᱟᱜᱼᱟ᱾ 11 ᱴᱟᱲᱟᱝ ᱠᱷᱚᱱ ᱟᱠᱷᱲᱟ ᱮᱦᱚᱵ ᱨᱮᱭᱟᱜ ᱠᱟᱛᱷᱟ, ᱚᱱᱟ ᱞᱮᱠᱟᱛᱮ ᱥᱟᱱᱟᱢ ᱠᱚᱜᱮ ᱥᱟᱹᱛ ᱥᱟᱯᱲᱟᱣ ᱠᱟᱛᱮ 10 ᱴᱟᱲᱟᱝ 30 ᱴᱤᱲᱤᱡ ᱠᱷᱚᱱ 10 ᱴᱟᱲᱟᱝ 45 ᱴᱤᱲᱤᱡ ᱨᱮᱜᱮ ᱠᱚ ᱥᱮᱴᱮᱨ ᱥᱟᱹᱛ ᱟᱠᱟᱱᱟ᱾ 11 ᱴᱟᱲᱟᱝ 10 ᱴᱤᱲᱤᱡ ᱵᱟᱡᱟᱣ ᱮᱱᱟ᱾ ᱮᱱᱨᱮᱦᱚᱸ ᱟᱠᱷᱲᱟ ᱠᱟᱹᱢᱤ ᱦᱚᱨᱟ ᱵᱟᱝ ᱮᱛᱚᱦᱚᱵᱚᱜ ᱠᱟᱱᱛᱮ ᱥᱟᱱᱟᱢ ᱠᱚᱜᱮ ᱛᱤ ᱨᱮᱭᱟᱜ ᱜᱷᱩᱲᱤ ᱜᱮ ᱜᱷᱟᱱᱮ ᱜᱷᱟᱱᱮ ᱠᱚ ᱠᱚᱭᱚᱜ ᱟᱜ ᱠᱟᱱᱟ ᱟᱨ ᱵᱟᱨᱦᱮ ᱥᱮᱡ ᱜᱮᱠᱚ ᱠᱚᱭᱚᱜ ᱫᱟᱨᱟᱢ ᱮᱫᱟ᱾ ᱢᱟᱪᱮᱫ ᱠᱚᱫᱚ ᱠᱚ ᱵᱟᱲᱟᱭᱟ ᱵᱟᱝᱢᱟ ᱥᱟᱱᱛᱟᱲᱤ ᱨᱮᱱ ᱱᱟᱣᱟ ᱢᱟᱪᱮᱫ ᱢᱟᱱᱰᱤ ᱵᱟᱹᱵᱩᱭ ᱦᱤᱡᱩᱜᱼᱟ, ᱚᱱᱟᱛᱮ ᱩᱱᱠᱩ ᱦᱚᱸ ᱵᱟᱨᱦᱮ ᱥᱮᱡ ᱜᱮᱠᱚ ᱠᱚᱭᱚᱜ ᱦᱚᱨᱮ ᱠᱟᱱᱟ᱾ ᱵᱤᱨᱫᱟᱹᱜᱟᱲ ᱨᱮᱱ ᱜᱤᱫᱽᱨᱟᱹ ᱠᱚᱫᱚ ᱠᱚ ᱟᱸᱜᱚᱪ ᱮᱫᱟ, ᱡᱟᱦᱟᱸᱭ ᱢᱟᱱᱚᱛᱟᱱ ᱜᱚᱢᱠᱮ ᱜᱮ ᱡᱟᱹᱱᱤᱡ ᱮ ᱦᱤᱡᱩᱜ ᱠᱟᱱᱟ᱾ ᱚᱱᱟᱛᱮ ᱩᱱᱠᱩᱣᱟᱜ ᱢᱮᱫ ᱨᱮᱦᱚᱸ ᱟᱹᱰᱤ ᱞᱮᱠᱟᱱ ᱠᱩᱠᱞᱤ ᱨᱮᱭᱟᱜ ᱡᱷᱟᱞᱟᱠ ᱧᱮᱞ ᱧᱟᱢᱚᱜ ᱠᱟᱱᱟ᱾ 11 ᱴᱟᱲᱟᱝ 15 ᱴᱤᱲᱤᱡ ᱢᱩᱨᱩᱫ ᱢᱟᱪᱮᱫ ᱥᱟᱶᱛᱮ ᱞᱚᱠᱠᱷᱤ ᱵᱟᱹᱵᱩ ᱦᱚᱞ ᱛᱮ ᱵᱚᱞᱚᱭᱮᱱᱟ᱾ ᱥᱟᱱᱟᱢ ᱯᱟᱹᱴᱷᱩᱣᱟᱹ ᱠᱚ ᱛᱤᱸᱜᱩ ᱠᱟᱛᱮ ᱢᱟᱹᱱ ᱠᱚ ᱮᱢᱟᱫᱮᱭᱟ᱾ ᱚᱱᱟ ᱛᱟᱭᱚᱢ ᱥᱟᱱᱟᱢ ᱠᱚ ᱟᱯᱟᱱ ᱟᱹᱯᱤᱱ ᱴᱷᱟᱶ ᱨᱮᱠᱚ ᱫᱩᱲᱩᱵ ᱮᱱᱟ᱾ ᱟᱠᱷᱲᱟ ᱠᱟᱹᱢᱤ ᱦᱚᱨᱟ ᱦᱚᱸ ᱵᱟᱹᱛᱤ ᱡᱮᱨᱮᱫ ᱟᱨ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱚᱱᱟᱜ ᱪᱤᱛᱟᱹᱨ ᱨᱮ ᱵᱟᱦᱟ ᱢᱟᱞᱟ ᱟᱨᱟᱣ ᱠᱟᱛᱮ ᱮᱦᱚᱵ ᱮᱱᱟ᱾ ᱵᱤᱨᱫᱟᱹᱜᱟᱲ ᱨᱮᱱ ᱵᱟᱪᱷᱱᱤᱠ ᱢᱟᱹᱭ ᱛᱟᱠᱚ ᱵᱟᱦᱟ ᱛᱚᱯᱮ ᱟᱨ ᱪᱚᱱᱫᱚᱱ ᱴᱤᱠᱟᱹᱜ ᱛᱮ ᱥᱮᱴᱮᱨ ᱟᱠᱟᱱ ᱥᱟᱱᱟᱢ ᱢᱟᱱᱚᱛᱟᱱ ᱯᱮᱲᱟ ᱟᱨ ᱢᱟᱪᱮᱫ ᱜᱚᱢᱠᱮ ᱛᱟᱠᱚ ᱠᱚ ᱟᱛᱟᱝ ᱫᱟᱨᱟᱢ ᱠᱮᱫ ᱠᱚᱣᱟ᱾ ᱟᱨ ᱱᱚᱣᱟ ᱠᱟᱹᱢᱤ ᱦᱚᱨᱟ ᱠᱚᱠᱚ ᱧᱮᱞ ᱥᱟᱸᱜᱮᱭᱮᱫ ᱯᱟᱹᱴᱷᱩᱣᱟᱹ ᱠᱚᱫᱚ ᱚᱠᱛᱚ ᱱᱟᱹᱯᱤᱛ ᱛᱤ ᱛᱷᱟᱭᱚ ᱠᱟᱛᱮ ᱢᱟᱹᱱ ᱠᱚ ᱥᱚᱫᱚᱨ ᱟᱠᱚ ᱠᱟᱱᱟ᱾ ᱟᱛᱟᱝ ᱫᱟᱨᱟᱢ ᱦᱩᱭ ᱥᱟᱹᱛ ᱮᱱ ᱥᱟᱶᱛᱮ ᱯᱟᱹᱴᱷᱩᱣᱟᱹ ᱠᱚ ᱚᱠᱚᱭ ᱫᱚ ᱱᱚᱱᱚᱞ, ᱚᱠᱚᱭ ᱫᱚ ᱦᱩᱰᱤᱧ ᱞᱟᱪᱷᱟ ᱮᱢ ᱠᱟᱛᱮ ᱢᱟᱪᱮᱫ ᱠᱚ ᱢᱟᱹᱱ ᱠᱚ ᱪᱟᱞ ᱟᱠᱚ ᱠᱟᱱᱟ᱾ ᱪᱮᱫᱟᱜ ᱥᱮ ᱛᱮᱦᱮᱧᱟᱜ ᱫᱤᱱ ᱨᱮᱭᱟᱜ ᱫᱚ ᱚᱱᱟᱜᱮ ᱢᱚᱦᱚᱛ᱾ ᱥᱟᱨᱟ ᱵᱚᱪᱷᱚᱨ ᱢᱟᱪᱮᱫ ᱠᱚ ᱡᱚᱜᱟᱣ ᱠᱟᱛᱮ ᱯᱟᱹᱴᱷᱩᱣᱟᱹ ᱠᱚ ᱫᱤᱥ ᱦᱩᱫᱤᱥ ᱟᱨ ᱟᱹᱠᱤᱞ ᱵᱤᱨᱫᱟᱹ ᱠᱚ ᱪᱟᱞ ᱟᱠᱚᱣᱟ᱾ ᱟᱨ ᱛᱮᱦᱮᱧᱟᱜ ᱫᱤᱱ ᱨᱮᱫᱚ ᱜᱤᱫᱽᱨᱟᱹ ᱠᱚ ᱟᱠᱚᱣᱟᱜ ᱠᱩᱲᱟᱹᱣ ᱟᱱᱴᱟᱣ ᱟᱠᱟᱫ ᱞᱮᱠᱟ ᱢᱟᱹᱱ ᱟᱨ ᱢᱟᱱᱚᱛ ᱠᱚ ᱥᱚᱫᱚᱨᱟ᱾ ᱟᱠᱷᱲᱟ ᱠᱟᱹᱢᱤ ᱦᱚᱨᱟ ᱛᱤᱨᱭᱟᱹᱣ ᱟᱠᱟᱱᱟ᱾ ᱥᱮᱴᱮᱨ ᱟᱠᱟᱱ ᱜᱚᱢᱠᱮ ᱠᱚ ᱛᱮᱦᱮᱧᱟᱜ ᱫᱤᱱ ᱨᱮᱭᱟᱜ ᱡᱚᱛᱷᱟᱛ ᱤᱫᱤ ᱠᱟᱛᱮ ᱫᱟᱢᱟᱱ ᱫᱟᱢᱟᱱ ᱫᱤᱥ ᱦᱩᱫᱤᱥ ᱠᱟᱛᱷᱟ ᱠᱚ ᱥᱟᱵ ᱨᱟᱠᱟᱵ ᱠᱮᱫᱟ᱾ ᱢᱮᱱᱠᱷᱟᱱ ᱯᱟᱹᱴᱷᱩᱣᱟᱹ ᱠᱚᱫᱚ ᱩᱱᱠᱩᱣᱟᱜ ᱠᱟᱛᱷᱟ ᱠᱚ ᱟᱸᱡᱚᱢ ᱠᱟᱛᱮ ᱦᱚᱸ ᱵᱟᱝ ᱠᱚ ᱛᱤᱨᱯᱤᱫ ᱟᱠᱟᱱ ᱛᱮ ᱛᱟᱭᱚᱢ ᱛᱮ ᱥᱮᱴᱮᱨ ᱟᱠᱟᱱ ᱜᱚᱢᱠᱮ ᱜᱮ ᱡᱟᱹᱥᱛᱤ ᱠᱚ ᱠᱚᱭᱚᱜ ᱟᱭ ᱠᱟᱱᱟ᱾ ᱟᱨ ᱠᱚ ᱦᱩᱫᱤᱥ ᱮᱫᱟ, ᱩᱱᱤ ᱫᱚ ᱚᱠᱚᱭ ᱠᱟᱱᱟᱭ? ᱢᱟᱪᱮᱫ ᱥᱮ ᱱᱮᱣᱛᱟ ᱯᱮᱲᱟ ᱥᱮ ᱟᱨᱦᱚᱸ ᱮᱴᱟᱜ ᱡᱟᱦᱟᱸᱭ? ᱪᱮᱛᱟᱱ ᱪᱟᱱᱟᱪ ᱨᱮᱱ ᱢᱤᱫ ᱵᱟᱨ ᱜᱤᱫᱽᱨᱟᱹ ᱫᱚᱠᱚ ᱟᱸᱡᱚᱢ ᱟᱠᱟᱫᱟ ᱥᱟᱱᱛᱟᱲᱤ ᱢᱟᱪᱮᱫ ᱮ ᱦᱤᱡᱩᱜ ᱠᱟᱱ ᱢᱮᱱᱛᱮ᱾ ᱚᱱᱟᱛᱮ ᱩᱱᱠᱩ ᱦᱚᱸ ᱱᱟᱣᱟ ᱜᱚᱢᱠᱮ ᱪᱮᱫ ᱥᱟᱸᱫᱮᱥ ᱮ ᱟᱹᱜᱩ ᱟᱠᱟᱫ ᱠᱚᱣᱟ, ᱚᱱᱟ ᱟᱸᱡᱚᱢ ᱟᱥᱛᱮ ᱞᱚᱠᱠᱷᱤ ᱵᱟᱹᱵᱩ ᱥᱮᱡ ᱜᱮᱠᱚ ᱠᱚᱭᱚᱜ ᱮᱫᱟ᱾ ᱱᱤᱛ ᱫᱚ ᱟᱫᱚ ᱢᱩᱲᱩᱫ ᱢᱟᱪᱮᱫ ᱜᱚᱢᱠᱮ ᱞᱚᱠᱠᱷᱤ ᱵᱟᱹᱵᱩ ᱯᱟᱹᱴᱷᱩᱣᱟᱹ ᱠᱚ ᱴᱷᱮᱱ ᱮ ᱩᱯᱨᱩᱢ ᱠᱟᱫᱮᱭᱟ ᱟᱨ ᱢᱤᱫ ᱵᱟᱨ ᱠᱟᱛᱷᱟ ᱢᱮᱱ ᱞᱟᱹᱜᱤᱫ ᱮ ᱱᱮᱦᱚᱨ ᱟᱫᱮᱭᱟ᱾ ᱞᱟᱦᱟ ᱠᱷᱚᱱ ᱜᱮ ᱞᱚᱠᱠᱷᱤ ᱵᱟᱹᱵᱩ ᱫᱚ ᱥᱟᱯᱲᱟᱣ ᱠᱟᱛᱮ ᱜᱮ ᱦᱮᱡ ᱞᱮᱱᱟ, ᱢᱮᱱᱠᱷᱟᱱ ᱟᱠᱷᱲᱟ ᱚᱲᱟᱜ ᱨᱮ ᱵᱚᱞᱚ ᱛᱟᱭᱚᱢ ᱧᱮᱞ ᱠᱚᱣᱟᱭ ᱜᱚᱴᱟ ᱚᱲᱟᱜ ᱨᱮᱱ ᱯᱟᱹᱴᱷᱩᱣᱟᱹ ᱠᱚ ᱟᱡ ᱜᱮᱠᱚ ᱠᱚᱭᱚᱜ ᱩᱨᱤᱡ ᱟᱠᱟᱫᱮᱭᱟ᱾ ᱩᱱᱠᱩᱣᱟᱜ ᱢᱚᱱᱮ ᱨᱮᱭᱟᱜ ᱱᱤᱨᱟᱹᱞᱟ ᱟᱸᱡᱚᱢ ᱟᱨ ᱥᱮᱬᱟ ᱨᱮᱭᱟᱜ ᱟᱸᱥ ᱟᱠᱚᱣᱟᱜ ᱱᱤᱪᱷᱨᱟ ᱢᱮᱫ ᱠᱤᱱ ᱛᱮ ᱯᱷᱚᱴᱮᱞᱚᱜ ᱠᱟᱱᱟ᱾ ᱩᱱᱠᱩᱣᱟᱜ ᱢᱚᱱ ᱵᱷᱤᱛᱨᱤ ᱠᱷᱚᱱ ᱡᱷᱟᱞᱠᱟᱣ ᱥᱚᱫᱚᱨᱚᱜ ᱠᱟᱱ ᱠᱩᱠᱞᱤ ᱛᱮ ᱛᱟᱹᱦᱩᱸ ᱜᱮ ᱟᱡᱟᱜ ᱠᱚᱲᱟᱢ ᱫᱚ ᱨᱚᱦᱚᱲᱚᱜ ᱠᱟᱱ ᱛᱟᱭᱟ᱾ ᱢᱮᱱᱠᱷᱟᱱ ᱟᱡ ᱡᱟᱦᱟᱸ ᱠᱚᱭ ᱞᱟᱹᱭᱟ ᱢᱮᱱᱛᱮ ᱜᱚᱴᱟ ᱟᱹᱜᱩ ᱞᱮᱫᱟᱭ, ᱚᱱᱟ ᱢᱟ ᱟᱡ ᱠᱷᱚᱱ ᱞᱟᱦᱟ ᱨᱮᱱ ᱠᱚᱜᱮ ᱠᱚ ᱞᱟᱹᱭ ᱯᱩᱨᱟᱹᱣ ᱠᱮᱫ᱾ ᱚᱱᱟᱛᱮ ᱪᱮᱫ ᱮ ᱞᱟᱹᱭᱟ ᱵᱟᱭ ᱴᱷᱤᱠᱟᱹ ᱫᱟᱲᱮᱭᱟᱜ ᱠᱟᱱᱛᱮ ᱟᱹᱰᱤ ᱫᱚᱦᱟ ᱵᱚᱦᱟ ᱨᱮᱭ ᱯᱟᱲᱟᱣ ᱟᱠᱟᱱᱟ᱾ ᱥᱟᱱᱟᱢᱟᱜ ᱥᱚᱞᱚᱢ ᱞᱚᱴᱚᱢ ᱟᱠᱟᱱ ᱞᱮᱠᱟᱭ ᱟᱴᱠᱟᱨ ᱮᱫᱟ᱾ ᱜᱤᱫᱽᱨᱟᱹ ᱠᱚᱣᱟᱜ ᱢᱟ ᱦᱮᱸᱜᱮ, ᱢᱟᱪᱮᱫ ᱠᱚᱣᱟᱜ ᱢᱚᱱᱮ ᱨᱮᱦᱚᱸ ᱠᱩᱠᱞᱤ, ᱱᱮᱥ ᱜᱮ ᱵᱤᱨᱫᱟᱹᱜᱟᱲ ᱨᱮ ᱪᱟᱹᱞᱩ ᱟᱠᱟᱱ ᱟᱨᱮ ᱪᱟᱱᱟᱪ ᱨᱮ ᱥᱟᱱᱛᱟᱲᱤ ᱯᱟᱹᱨᱥᱤ ᱵᱟᱠᱷᱨᱟᱛᱮ ᱥᱟᱱᱛᱟᱲᱤ ᱢᱟᱪᱮᱫ ᱪᱮᱫ ᱮ ᱢᱮᱱᱟ? ᱞᱚᱠᱠᱷᱤ ᱵᱟᱹᱵᱩ ᱫᱚ ᱟᱨᱦᱚᱸᱭ ᱦᱩᱫᱤᱥ ᱮᱫᱟ, ᱛᱮᱦᱮᱧᱟᱜ ᱮᱛᱚᱦᱚᱵ ᱡᱟᱦᱟᱸ ᱞᱮᱠᱟ ᱦᱩᱭᱩᱜ ᱛᱟᱭᱟ, ᱛᱟᱭᱚᱢ ᱫᱟᱨᱟᱢ ᱚᱱᱠᱟ ᱞᱮᱠᱟᱜᱮ ᱢᱟᱹᱱ ᱮ ᱧᱟᱢᱟ ᱟᱡ ᱪᱮᱫ ᱜᱚ ᱴᱷᱮᱱ ᱠᱷᱚᱱ᱾ ᱩᱱ ᱫᱟᱨᱟᱭ ᱟᱸᱡᱚᱢ ᱟᱠᱟᱫᱟ, ᱞᱟᱹᱭᱟᱠᱚ, ᱢᱩᱪᱟᱹᱫ ᱵᱷᱟᱜᱮᱜᱼᱟ ᱡᱟᱦᱟᱸᱭᱟᱜ, ᱥᱟᱱᱟᱢ ᱵᱚᱜᱮᱜᱼᱟ ᱩᱱᱤᱭᱟᱜ᱾ ᱢᱮᱱᱠᱷᱟᱱ ᱛᱮᱦᱮᱧ ᱫᱚ ᱡᱟᱝ ᱡᱤᱞ ᱛᱮ ᱟᱸᱜᱚᱪ ᱧᱟᱢ ᱮᱫᱟ᱾ ᱮᱛᱚᱦᱚᱵ ᱵᱷᱟᱜᱮ ᱡᱟᱦᱟᱸᱭᱟᱜ, ᱥᱟᱱᱟᱢ ᱵᱚᱜᱮᱜᱼᱟ ᱩᱱᱤᱭᱟᱜ᱾ ᱚᱱᱟᱛᱮ ᱟᱹᱰᱤ ᱢᱟᱹᱦᱤᱨ ᱛᱮ ᱟᱹᱭᱠᱟᱹᱣ ᱟᱹᱭᱠᱟᱹᱣ ᱛᱮ ᱵᱟᱹᱭ ᱵᱟᱹᱭ ᱛᱮ ᱵᱮᱨᱮᱫ ᱠᱟᱛᱮ ᱜᱩᱱᱚᱢᱟᱱ ᱵᱮᱣᱦᱟᱨ ᱪᱟᱞ ᱠᱟᱛᱮ ᱞᱟᱹᱞᱟᱹᱭ ᱮᱦᱚᱵ ᱠᱮᱫᱟ᱾ ᱛᱮᱦᱮᱧ ᱫᱚ ᱟᱵᱚᱣᱟᱜ ᱟᱹᱰᱤ ᱨᱟᱹᱥᱠᱟᱹ ᱨᱮᱭᱟᱜ ᱠᱟᱛᱷᱟ᱾ ᱟᱵᱚᱣᱟᱜ ᱟᱭᱳ ᱟᱲᱟᱝ ᱛᱮᱦᱮᱧ ᱠᱷᱚᱱ ᱫᱚ ᱱᱚᱣᱟ ᱵᱤᱨᱫᱟᱹᱜᱟᱲ ᱨᱮ ᱟᱨᱮ ᱪᱟᱱᱟᱪ ᱠᱷᱚᱱ ᱯᱟᱲᱦᱟᱣ ᱮᱛᱚᱦᱚᱵᱚᱜ ᱠᱟᱱ ᱛᱟᱵᱚᱱᱟ᱾ ᱢᱤᱫ ᱛᱚᱸᱜᱮ ᱛᱮ ᱱᱚᱣᱟ ᱠᱚ ᱠᱟᱛᱷᱟ ᱞᱟᱹᱭ ᱛᱟᱭᱱᱚᱢ ᱥᱟᱦᱮᱫ ᱦᱟᱛᱟᱣ ᱛᱩᱞᱩᱡ ᱮ ᱩᱭᱦᱟᱹᱨᱮᱫ ᱠᱟᱱᱟ, ᱟᱫᱚ ᱪᱮᱫ ᱮ ᱞᱟᱹᱭᱟ? ᱟᱪᱠᱟ ᱜᱮ ᱢᱤᱫᱴᱮᱱ ᱚᱱᱚᱬᱦᱮ ᱫᱤᱥᱟᱹ ᱠᱮᱫ ᱛᱮ ᱞᱟᱹᱭ ᱠᱮᱫᱟᱭ, ᱚᱱᱚᱞᱤᱭᱟᱹᱭ ᱞᱟᱹᱭ ᱟᱠᱟᱫᱟ, ᱟᱭᱳ ᱟᱲᱟᱝ ᱨᱟᱲᱟᱝ ᱨᱟᱲᱟᱝ ᱟᱸᱡᱚᱢ ᱛᱤᱱᱟᱹᱜ ᱢᱚᱡᱽ, ᱤᱧ ᱟᱢ ᱥᱟᱶ ᱨᱚᱯᱚᱲ ᱜᱟᱞᱚᱪ ᱢᱚᱱ ᱫᱚ ᱟᱹᱰᱤᱭ ᱠᱷᱚᱡᱽ᱾ ᱡᱤᱭᱚᱱ ᱨᱮᱭᱟᱜ ᱢᱩᱲᱩᱫ ᱡᱚᱥ ᱟᱭᱳ ᱟᱲᱟᱝ ᱛᱮ ᱚᱞ, ᱮᱱᱟᱱ ᱠᱷᱚᱱ ᱫᱷᱤᱱᱟᱹᱝ ᱦᱟᱹᱵᱤᱡ ᱡᱮᱣᱮᱫ ᱛᱟᱦᱮᱱ ᱛᱚᱞ᱾ ᱟᱨᱦᱚᱸ ᱥᱟᱦᱮᱫ ᱦᱟᱛᱟᱣ ᱛᱩᱞᱩᱡ ᱩᱭᱦᱟᱹᱨ ᱠᱟᱛᱮ ᱢᱮᱱ ᱠᱮᱫᱟ, ᱛᱮᱦᱮᱧᱟᱜ ᱱᱚᱣᱟ ᱢᱟᱪᱮᱫ ᱢᱟᱦᱟ ᱫᱚ ᱦᱩᱭᱩᱜ ᱠᱟᱱᱟ ᱠᱤᱨᱭᱟᱹ ᱦᱟᱛᱟᱣ ᱨᱮᱭᱟᱜ ᱢᱟᱦᱟ, ᱟᱭᱳ ᱟᱲᱟᱝ ᱛᱮ ᱥᱮᱪᱮᱫ ᱟᱢᱮᱴ ᱨᱮᱭᱟᱜ ᱢᱟᱦᱟ᱾ ᱟᱨ ᱱᱚᱣᱟ ᱥᱮᱪᱮᱫ ᱫᱚ ᱢᱤᱫᱴᱮᱱ ᱢᱟᱪᱮᱫ ᱥᱮ ᱴᱤᱪᱟᱨ ᱴᱷᱮᱱ ᱠᱷᱚᱱ ᱜᱮ ᱟᱵᱚ ᱵᱚᱱ ᱧᱟᱢᱟ᱾ ᱪᱮᱫᱟᱜ ᱵᱟᱝᱢᱟ ᱢᱟᱪᱮᱫ ᱫᱚ ᱩᱱᱠᱩ ᱜᱮᱵᱚᱱ ᱢᱮᱛᱟ ᱠᱚᱣᱟ, ᱡᱟᱦᱟᱸᱭ ᱴᱷᱮᱱ ᱥᱮᱪᱮᱫ ᱧᱟᱢ ᱨᱮᱭᱟᱜ ᱥᱟᱱᱟᱢ ᱞᱮᱠᱟᱱ ᱥᱟᱢᱟᱱ ᱠᱚᱵᱚᱱ ᱧᱟᱢ ᱫᱟᱲᱮᱭᱟᱜᱼᱟ᱾ ᱴᱤᱪᱟᱨ ᱫᱚ ᱚᱠᱚᱭ ᱠᱟᱱᱟ ᱠᱚ? ᱚᱱᱟ ᱫᱚ TEACHER ᱟᱹᱲᱟᱹ ᱨᱮᱜᱮ ᱩᱠᱩ ᱢᱮᱱᱟᱜ ᱟᱠᱟᱫᱟ᱾ ᱱᱚᱣᱟ ᱫᱚ T for terrific, E for energetic, A for amiable, C for creative, H for hilarious, E for everlasting R for ᱨᱤᱰᱮᱱᱴ᱾ ᱛᱟᱦᱞᱮ ᱢᱤᱫᱴᱮᱱ ᱦᱚᱲᱟᱜ ᱱᱚᱣᱟ ᱠᱚ ᱜᱩᱱ ᱛᱟᱦᱮᱸ ᱞᱮᱱ ᱛᱟᱭ ᱟᱱᱮᱡ, ᱩᱱᱤ ᱫᱚ ᱴᱤᱪᱟᱨ ᱢᱮᱱᱛᱮ ᱵᱚᱱ ᱢᱮᱱ ᱫᱟᱲᱮᱭᱟᱭᱟ᱾ ᱚᱱᱠᱟ ᱞᱮᱠᱟᱜᱮ ᱢᱟᱪᱮᱫ ᱢᱮᱱ ᱫᱚ ᱢ ᱯᱞᱟᱥ ᱟ ᱯᱞᱟᱥ ᱪᱚ ᱯᱞᱟᱥ ᱮ ᱯᱞᱟᱥ ᱫᱚ᱾ ᱱᱚᱣᱟ ᱫᱚ ᱢ ᱛᱮ ᱢᱟᱹᱱᱟᱱ ᱦᱚᱲ, ᱟ ᱛᱮ ᱟᱹᱠᱤᱞᱟᱱ ᱦᱚᱲ, ᱪᱚ ᱛᱮ ᱪᱩᱨᱤᱛᱟᱱ ᱦᱚᱲ, ᱮ ᱛᱮ ᱮᱵᱷᱮᱱᱤᱡ ᱦᱚᱲ, ᱫᱚ ᱛᱮ ᱫᱟᱭᱟ ᱫᱩᱞᱟᱹᱲᱟᱱᱤᱡ ᱦᱚᱲ᱾ ᱟᱨ ᱡᱟᱦᱟᱸᱭᱮ ᱥᱮᱬᱟᱭᱟ, ᱩᱱᱤ ᱫᱚ ᱟᱪᱮᱫ᱾ ᱢᱟᱪᱮᱫ ᱮ ᱥᱮᱬᱟ ᱦᱚᱪᱚ ᱠᱚᱣᱟ ᱟᱨ ᱟᱪᱮᱫ ᱚᱱᱟᱭ ᱥᱮᱬᱟᱭᱟ᱾ ᱟᱪᱮᱫ ᱢᱮᱱᱛᱮ ᱫᱚ ᱟ ᱯᱞᱟᱥ ᱪᱚ ᱯᱞᱟᱥ ᱮ ᱯᱞᱟᱥ ᱫᱚ᱾ ᱱᱚᱣᱟ ᱫᱚ ᱟ ᱟᱹᱠᱤᱞ ᱟᱨᱡᱟᱣᱤᱡ, ᱪᱚ ᱪᱩᱨᱤᱛ ᱛᱮᱭᱟᱨ ᱡᱚᱝᱤᱡ, ᱮ ᱮᱵᱷᱮᱱᱟᱱᱤᱡ, ᱫᱚ ᱫᱷᱤ ᱫᱟᱲᱮ ᱟᱨᱡᱟᱣᱤᱡ᱾ ᱢᱮᱱᱠᱷᱟᱱ ᱥᱟᱱᱟᱢ ᱯᱟᱹᱴᱷᱩᱣᱟᱹ ᱠᱚᱜᱮ ᱵᱷᱟᱹᱜᱤ ᱟᱪᱮᱫ ᱦᱩᱭᱩᱜ ᱛᱟᱵᱚᱱ ᱯᱮ, ᱱᱚᱣᱟ ᱜᱮ ᱟᱯᱮ ᱴᱷᱮᱱ ᱟᱨᱫᱟᱥ ᱤᱧ ᱫᱚᱦᱚᱭᱮᱫᱟ᱾ ᱱᱚᱣᱟ ᱠᱚ ᱢᱮᱱ ᱠᱟᱛᱮ ᱟᱡᱟᱜ ᱠᱟᱛᱷᱟ ᱫᱚᱭ ᱢᱩᱪᱟᱹᱫ ᱠᱮᱫᱟ᱾ ᱟᱸᱡᱚᱢ ᱛᱮᱱ ᱠᱚᱫᱚ ᱢᱤᱫ ᱮᱥᱟ ᱠᱚ ᱟᱸᱡᱚᱢ ᱠᱮᱫ ᱛᱮ ᱟᱠᱚᱣᱟᱜ ᱡᱟᱹᱞᱤ ᱡᱤᱣᱤ ᱫᱚ ᱛᱤᱨᱯᱤᱫ ᱩᱛᱟᱹᱨᱮᱱ ᱛᱟᱠᱚᱣᱟ᱾ ᱟᱹᱰᱤ ᱟᱸᱴ ᱛᱤ ᱛᱷᱟᱭᱚ ᱠᱟᱛᱮ ᱥᱟᱨᱦᱟᱣ ᱠᱚ ᱪᱟᱞ ᱟᱫᱮᱭᱟ᱾ ᱢᱩᱬᱩᱫ ᱢᱟᱪᱮᱫ ᱦᱚᱸ ᱱᱤᱛ ᱫᱚ ᱨᱟᱹᱥᱠᱟᱹ ᱛᱮ ᱞᱚᱠᱠᱷᱤ ᱵᱟᱹᱵᱩ ᱥᱟᱨᱦᱟᱣ ᱮ ᱪᱟᱞ ᱟᱫᱮᱭᱟ ᱟᱨᱮ ᱟᱸᱜᱚᱪ ᱠᱮᱫᱟ, ᱱᱩᱭ ᱜᱮ ᱢᱤᱫ ᱫᱤᱱ ᱦᱤᱞᱳᱜ ᱱᱚᱣᱟ ᱵᱤᱨᱫᱟᱹᱜᱟᱲ ᱨᱮᱭᱟᱜ ᱧᱩᱛᱩᱢ ᱮ ᱯᱟᱥᱱᱟᱣ ᱫᱟᱲᱮᱭᱟᱜᱼᱟ᱾ ᱚᱱᱟ ᱛᱟᱭᱚᱢ ᱞᱟᱠᱪᱟᱨ ᱟᱠᱷᱲᱟ ᱮᱦᱚᱵ ᱮᱱᱟ᱾ ᱚᱱᱚᱬᱦᱮ, ᱮᱱᱮᱡ ᱥᱮᱨᱮᱧ ᱥᱟᱱᱟᱢᱟᱜ ᱜᱮ ᱯᱟᱹᱴᱷᱩᱣᱟᱹ ᱠᱚᱠᱚ ᱥᱟᱯᱲᱟᱣ ᱞᱮᱫᱟ ᱟᱨ ᱢᱤᱫ ᱢᱤᱫ ᱛᱮ ᱟᱹᱰᱤ ᱠᱟᱡᱟᱠ ᱛᱮ ᱚᱱᱟ ᱠᱚᱠᱚ ᱥᱟᱨ ᱥᱟᱫᱽᱞᱮ ᱠᱮᱫᱟ᱾ ᱥᱟᱱᱟᱢᱟᱜ ᱢᱩᱪᱟᱹᱫ ᱮᱱ ᱠᱷᱟᱱ ᱢᱩᱬᱩᱫ ᱜᱚᱢᱠᱮ ᱤᱱᱟᱹ ᱦᱤᱞᱳᱜ ᱫᱚ ᱪᱷᱩᱴᱤᱭ ᱞᱟᱹᱭ ᱥᱟᱰᱮ ᱠᱮᱫᱟ᱾ ᱟᱠᱷᱲᱟ ᱢᱩᱪᱟᱹᱫ ᱮᱱᱟ᱾ ᱴᱤᱪᱟᱨᱥ ᱠᱚᱢᱚᱱ ᱨᱩᱢ ᱨᱮ ᱢᱟᱪᱮᱫ ᱠᱚ ᱞᱚᱞᱚ ᱪᱟ ᱥᱤᱲᱩᱵ ᱛᱩᱞᱩᱡ ᱮᱢᱟᱱ ᱛᱮᱭᱟᱜ ᱠᱟᱛᱷᱟ ᱠᱚ ᱢᱟᱱᱰᱤ ᱵᱟᱹᱵᱩ ᱠᱚ ᱠᱩᱞᱤ ᱠᱮᱫᱮᱭᱟ ᱟᱨ ᱟᱹᱰᱤ ᱜᱮᱭ ᱵᱟᱪᱲᱟ ᱜᱮᱛᱮ ᱥᱚᱵᱟ ᱜᱚᱢᱠᱮ ᱫᱚᱭ ᱢᱮᱱ ᱠᱮᱫᱟ, "ᱵᱟᱹᱵᱩ, ᱟᱢᱨᱮ ᱟᱹᱰᱤ ᱢᱚᱱ ᱜᱟᱹᱲᱭᱟᱹᱣ ᱮᱱ ᱛᱤᱧᱟ᱾ ᱟᱢᱜᱮ ᱢᱤᱫ ᱫᱤᱱ ᱦᱤᱞᱳᱜ ᱱᱚᱣᱟ ᱵᱤᱨᱫᱟᱹᱜᱟᱲ ᱨᱮᱭᱟᱜ ᱧᱩᱛᱩᱢ ᱫᱚᱢ ᱨᱟᱠᱟᱵᱟ᱾ ᱮᱱ ᱨᱮᱦᱚᱸ ᱥᱟᱨᱟ ᱜᱷᱟᱹᱲᱤ ᱦᱩᱫᱤᱥᱮᱢ ᱫᱚᱦᱚᱭᱟ ᱟᱢ ᱪᱮᱛᱟᱱ ᱨᱮ᱾ ᱟᱯᱮ ᱥᱟᱶᱛᱟ ᱨᱮᱭᱟᱜ ᱟᱜᱟᱢ ᱞᱟᱫᱮ ᱠᱟᱱᱟ ᱟᱢᱟᱜ ᱠᱟᱹᱨᱫᱷᱟᱹᱱᱤ ᱜᱮ᱾ ᱟᱯᱮᱨᱮᱱ ᱟᱭᱢᱟ ᱦᱚᱲ ᱠᱚ ᱠᱚᱭᱚᱜ ᱦᱚᱨᱮᱫ ᱠᱟᱱᱟ᱾" ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱠᱟᱹᱦᱱᱤ ᱚᱱᱚᱞᱤᱭᱟᱹ ᱢᱟᱹᱱ ᱥᱨᱤᱯᱚᱛᱤ ᱴᱩᱰᱩ ᱜᱚᱢᱠᱮᱭᱟᱜ ᱚᱞ ᱦᱩᱰᱤᱧ ᱠᱟᱹᱦᱱᱤ ᱢᱟᱪᱮᱫ ᱜᱚᱢᱠᱮ᱾ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱮᱧ ᱥᱮᱴᱮᱨᱚᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾